ᱯᱩᱨᱟᱹ ᱢᱟᱨᱟᱝ ᱵᱩᱨᱩ ᱥᱟᱶᱛᱟ ᱨᱮᱱ ᱡᱚᱛᱚ ᱟᱹᱭᱩᱨᱤᱭᱟᱹ ᱠᱚ, ᱚᱫᱷᱭᱚᱠᱥ ᱥᱟᱦᱮᱵᱽ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱟᱹᱫᱤᱵᱟᱹᱥᱤ ᱠᱨᱟᱱᱛᱤ ᱥᱮᱱᱟ ᱨᱮᱱ ᱠᱮᱱᱫᱨᱤᱭᱚ ᱚᱫᱷᱭᱚᱠᱥ ᱢᱩᱠᱮᱥ RDX ᱴᱩᱰᱩ ᱜᱤᱨᱤᱰᱤ ᱨᱮ ᱟᱭᱳᱡᱤᱛ ᱢᱤᱴᱤᱝ ᱨᱮ ᱪᱮᱫ ᱮ ᱢᱮᱱ ᱠᱮᱫᱟ, ᱟᱵᱚᱨᱮᱱ ᱥᱟᱱᱛᱷᱟᱞ ᱟᱹᱫᱤᱵᱟᱹᱥᱤ ᱭᱩᱣᱟ ᱯᱤᱲᱦᱤ ᱞᱟᱹᱜᱤᱫ ᱪᱮᱫ ᱠᱚ ᱠᱟᱛᱷᱟᱭ ᱨᱚᱲ ᱠᱟᱜᱼᱟ, ᱚᱱᱟ ᱠᱚ ᱡᱚᱛᱚ ᱠᱟᱛᱷᱟ ᱟᱵᱚ ᱥᱟᱱᱛᱷᱟᱞ ᱟᱹᱫᱤᱵᱟᱹᱥᱤ ᱠᱚ ᱟᱸᱡᱚᱢ ᱪᱟᱹᱦᱤ ᱟᱨ ᱵᱟᱲᱟᱭ ᱪᱟᱹᱦᱤ᱾ ᱛᱚ ᱫᱮᱞᱟ ᱥᱴᱟᱨᱴᱤᱝ ᱠᱷᱚᱱ ᱮᱱᱰ ᱦᱟᱹᱵᱤᱡ ᱚᱱᱟ ᱵᱷᱤᱰᱤᱭᱳ ᱵᱚᱱ ᱧᱮᱞ ᱛᱟᱭᱟ, ᱡᱟᱦᱟᱸ ᱨᱮ ᱢᱩᱠᱮᱥ RDX ᱴᱩᱰᱩ ᱟᱵᱚᱣᱟᱜ ᱥᱟᱱᱛᱷᱟᱞ ᱥᱚᱢᱟᱡᱽ, ᱟᱵᱚᱨᱮᱱ ᱥᱟᱱᱛᱷᱟᱞ ᱭᱩᱣᱟ ᱯᱤᱲᱦᱤ ᱞᱟᱹᱜᱤᱫ ᱪᱮᱫ ᱠᱚ ᱢᱚᱡᱽ ᱢᱚᱡᱽ ᱠᱟᱛᱷᱟᱭ ᱨᱚᱲ ᱠᱟᱜᱼᱟ, ᱡᱚᱛᱚ ᱵᱚᱱ ᱟᱸᱡᱚᱢᱟ᱾ ᱠᱟᱛᱷᱟ ᱵᱟᱵᱚ ᱞᱟᱹᱭ ᱦᱟᱹᱴᱤᱧ ᱡᱚᱱᱟ, ᱛᱚ ᱟᱵᱚᱣᱟᱜ ᱦᱚᱸ ᱵᱚᱫᱚᱞ ᱟᱹᱰᱤ ᱢᱩᱥᱠᱤᱞ ᱜᱮᱭᱟ᱾ ᱞᱟᱦᱟᱨᱮ ᱟᱹᱰᱤ ᱟᱹᱰᱤ ᱥᱟᱨᱦᱟᱣ ᱯᱩᱨᱟᱹ ᱢᱟᱨᱟᱝ ᱵᱩᱨᱩ ᱥᱟᱶᱛᱟ ᱨᱮᱱ ᱡᱚᱛᱚ ᱟᱹᱭᱩᱨᱤᱭᱟᱹ ᱠᱚ, ᱚᱫᱷᱭᱚᱠᱥ ᱥᱟᱦᱮᱵᱽ, ᱥᱟᱶ ᱥᱟᱶᱛᱮ ᱡᱚᱛᱚ ᱥᱚᱫᱚᱥᱥᱚ ᱜᱟᱱ ᱠᱚ᱾ ᱪᱮᱫᱟᱜ ᱥᱮ ᱱᱚᱝᱠᱟᱱᱟᱜ ᱯᱨᱳᱜᱨᱟᱢ ᱜᱮ ᱥᱤᱨᱯ ᱱᱚᱰᱮ ᱫᱚ ᱵᱟᱝ, ᱱᱚᱰᱮᱱᱟᱜ ᱟᱹᱭᱩᱨ ᱛᱮ ᱡᱮᱢᱚᱱ ᱟᱵᱚ ᱫᱤᱥᱚᱢ ᱨᱮᱭᱟᱜ ᱜᱚᱴᱟ ᱜᱚᱴᱟ ᱡᱟᱭᱜᱟ ᱨᱮᱠᱚ ᱪᱤᱠᱟᱹᱭ ᱢᱟ᱾ ᱥᱤᱨᱯ ᱜᱤᱨᱤᱰᱤ ᱫᱚ ᱵᱟᱝ, ᱥᱤᱨᱯ ᱫᱮᱣᱜᱷᱚᱨ ᱫᱚ ᱵᱟᱝ, ᱫᱩᱢᱠᱟ ᱫᱚ ᱵᱟᱝ, ᱡᱟᱢᱥᱮᱫᱽᱯᱩᱨ ᱫᱚ ᱵᱟᱝ, ᱜᱚᱴᱟ ᱡᱟᱭᱜᱟ ᱨᱮ ᱡᱟᱦᱟᱸ ᱨᱮ ᱱᱤᱛᱚᱜ ᱟᱵᱚ ᱥᱤᱧ ᱪᱟᱸᱫᱳ ᱨᱮ ᱢᱮᱱᱟᱜ ᱵᱚᱱᱟ, ᱚᱱᱟ ᱡᱟᱭᱜᱟ ᱨᱮ ᱠᱮᱴᱮᱡᱚᱜ ᱞᱟᱹᱜᱤᱫ, ᱥᱚᱝᱜᱚᱴᱷᱤᱛᱚᱜ ᱞᱟᱹᱜᱤᱫ, ᱚᱱᱟ ᱡᱟᱭᱜᱟ ᱨᱮ ᱢᱤᱫᱚᱜ ᱞᱟᱹᱜᱤᱫ ᱱᱚᱝᱠᱟᱱᱟᱜ ᱯᱨᱳᱜᱨᱟᱢ ᱟᱹᱰᱤ ᱞᱟᱹᱠᱛᱤ ᱜᱮᱭᱟ᱾ ᱟᱨ ᱢᱤᱫᱴᱮᱱ ᱪᱤᱡᱽ ᱤᱧ ᱫᱚ ᱵᱟᱨ ᱵᱟᱨᱤᱧ ᱢᱮᱱᱟ, ᱡᱟᱦᱟᱸ ᱨᱮᱜᱮᱧ ᱪᱟᱞᱟᱜ, ᱱᱤᱛ ᱱᱚᱰᱮᱧ ᱠᱚᱭᱚᱜ ᱯᱮ ᱦᱟᱱᱛᱮ ᱱᱟᱛᱮ, ᱠᱚᱲᱟ ᱜᱤᱫᱽᱨᱟᱹ ᱟᱹᱰᱤ ᱠᱚᱢᱤᱧ ᱧᱮᱞ ᱧᱟᱢᱮᱫ ᱠᱚᱣᱟ᱾ ᱪᱮᱫᱟᱜ? ᱜᱚᱜᱚ ᱛᱟᱠᱚ ᱢᱮᱱᱟᱜ ᱠᱚᱣᱟ, ᱵᱟᱵᱟ ᱛᱟᱠᱚ ᱢᱮᱱᱟᱜ ᱠᱚᱣᱟ, ᱫᱟᱠᱟᱭ ᱵᱟ ᱛᱟᱠᱚ ᱢᱮᱱᱟᱜ ᱠᱚᱣᱟ᱾ ᱠᱚᱲᱟ ᱜᱤᱫᱽᱨᱟᱹ ᱫᱚ ᱪᱮᱫ ᱠᱷᱟᱹᱞᱤ ᱯᱷᱩᱴᱵᱚᱞ ᱟᱨ ᱪᱷᱟᱛᱟ ᱯᱟᱛᱟ ᱨᱮᱜᱮ ᱵᱚᱱ ᱛᱟᱦᱮᱱᱟ ᱥᱮ ᱪᱮᱫ? ᱟᱵᱚᱣᱟᱜ ᱡᱤᱢᱢᱮᱫᱟᱨᱤ ᱫᱚ ᱵᱟᱝ ᱠᱟᱱᱟ? ᱱᱤᱛ ᱟᱢ ᱵᱟᱵᱟ ᱢᱟᱹᱡᱷᱤ ᱦᱟᱲᱟᱢ ᱠᱟᱱᱟᱢ, ᱛᱟᱭᱚᱢ ᱛᱟᱭᱚᱢ ᱟᱢ ᱦᱚᱸ ᱢᱟᱹᱡᱷᱤ ᱦᱟᱲᱟᱢ ᱦᱩᱭᱩᱜᱼᱟ ᱥᱮ ᱵᱟᱝ? ᱫᱩᱯᱲᱩᱵ ᱪᱟᱦᱤᱭᱮ ᱥᱮ ᱵᱟᱝ, ᱫᱩᱲᱩᱵ ᱪᱟᱦᱤᱭᱮ ᱥᱮ ᱵᱟᱝ ᱱᱚᱝᱠᱟᱱ ᱡᱟᱭᱜᱟ ᱨᱮ ᱠᱚᱲᱟ ᱠᱚ? ᱦᱮᱸ ᱫᱚᱨᱠᱟᱨ ᱥᱮ ᱵᱟᱝ ᱦᱮᱸ ᱫᱚᱨᱠᱟᱨ? ᱡᱳᱨ ᱛᱮ ᱨᱚᱲ ᱛᱟᱵᱚᱱ ᱯᱮ, ᱦᱮᱸ ᱫᱚᱨᱠᱟᱨ ᱥᱮ ᱵᱟᱝ ᱦᱮᱸ ᱫᱚᱨᱠᱟᱨ? ᱛᱚᱵᱮ ᱵᱟᱢ ᱪᱮᱫ ᱠᱷᱟᱡ ᱛᱟᱭᱚᱢ ᱫᱟᱨᱟᱢ ᱪᱤᱠᱟᱢ ᱤᱭᱟᱹᱭᱟ? ᱪᱤᱠᱟᱢ ᱫᱮᱵᱟ ᱥᱮᱵᱟᱭᱟ? ᱪᱤᱠᱟᱢ ᱯᱩᱡᱟᱹᱭᱟ? ᱪᱤᱠᱟᱢ ᱢᱟᱨᱟᱝ ᱵᱩᱨᱩ ᱨᱟᱹᱥᱠᱟᱹ ᱨᱮᱢ ᱫᱚᱦᱚᱭᱮᱭᱟ? ᱯᱷᱤᱨ ᱚᱱᱮ ᱚᱱᱟ ᱜᱮ ᱦᱩᱭᱩᱜᱼᱟ᱾ ᱪᱮ ᱚᱸᱰᱮ ᱜᱚᱲᱟ ᱨᱮ ᱯᱩᱡᱟᱹᱭᱮᱫᱟ, ᱛᱚ ᱧᱮᱞ ᱦᱟᱸᱜ ᱚᱸᱰᱮ ᱢᱤᱫᱴᱮᱱ ᱤᱭᱟᱹ ᱯᱩᱥᱤ ᱥᱟᱜ ᱟᱹᱜᱩᱭ ᱥᱮᱱ ᱠᱟᱱᱟ᱾ ᱯᱩᱥᱤ ᱥᱟᱜ ᱟᱹᱜᱩ ᱫᱚ ᱪᱮᱫ ᱞᱟᱹᱜᱤᱫ? ᱯᱩᱥᱤ ᱦᱩᱨᱩᱫᱤ ᱦᱩᱭᱩᱜᱼᱟ, ᱧᱮᱞ ᱟᱹᱜᱩ ᱠᱟᱫᱟᱭ ᱥᱮᱫᱟᱭ ᱠᱷᱚᱱ᱾ ᱠᱟᱛᱷᱟ ᱫᱚ ᱵᱟᱝ ᱵᱟᱲᱟᱭ ᱠᱟᱱᱟᱭ, ᱵᱟᱭ ᱧᱮᱞᱮᱫ ᱠᱚᱣᱟ ᱯᱩᱡᱟᱹ ᱪᱮᱫ ᱞᱮᱠᱟ ᱦᱩᱭᱩᱜ ᱠᱟᱱᱟ, ᱯᱚᱫᱽᱫᱷᱚᱛᱤ ᱪᱮᱫ ᱞᱮᱠᱟ ᱢᱮᱱᱟᱜ ᱛᱟᱵᱚᱱᱟ᱾ ᱟᱨ ᱦᱟᱱᱮ ᱯᱩᱥᱤ ᱥᱟᱜ ᱟᱹᱜᱩ ᱪᱟᱞᱟᱜ, ᱵᱟᱝ ᱟᱞᱮ ᱫᱚᱞᱮ ᱯᱩᱡᱟᱹᱜ ᱠᱷᱟᱡ ᱫᱚ ᱜᱚᱲᱟ ᱨᱮᱫᱚ ᱮᱱᱛᱮ ᱥᱚᱦᱨᱟᱭ ᱨᱮᱫᱚ ᱯᱩᱸᱰ ᱯᱩᱥᱤ ᱞᱮ ᱫᱚᱦᱚᱭᱟ, ᱦᱟᱹᱨᱩᱫᱤᱭᱟᱞᱮ᱾ ᱟᱫᱚ ᱠᱟᱛᱷᱟ ᱫᱚ ᱠᱟᱱᱟ ᱵᱟᱭ ᱵᱟᱰᱟᱭᱟ, ᱟᱡ ᱵᱟᱵᱟᱭ ᱧᱮᱞ ᱞᱮᱫᱮᱭᱟ, ᱩᱱ ᱡᱚᱠᱷᱚᱱ ᱡᱮ ᱚᱸᱰᱮ ᱠᱚᱴᱟᱢᱮᱫ ᱠᱚ ᱛᱟᱦᱮᱸ, ᱯᱩᱥᱤ ᱟᱡ ᱵᱟᱵᱟᱭ ᱵᱟᱰᱟᱭ ᱠᱟᱱᱟ, ᱱᱩᱭ ᱯᱩᱥᱤ ᱠᱷᱟᱹᱞᱤ ᱤᱧ ᱤᱭᱟᱹ ᱦᱚᱪᱚᱭᱮᱫᱤᱧᱟ, ᱫᱮᱱ ᱥᱮ ᱯᱚᱴᱚᱢ ᱠᱟᱭ ᱢᱮ ᱦᱟᱱᱛᱮ ᱨᱮ᱾ ᱟᱫᱚ ᱩᱱᱤ ᱫᱚᱭ ᱧᱮᱞ ᱦᱮᱣᱟᱭᱮᱱᱟ ᱠᱤ, ᱚ, ᱯᱩᱥᱤ ᱠᱚ ᱤᱭᱟᱹ ᱠᱚᱣᱟ, ᱯᱚᱴᱚᱢ ᱠᱚᱣᱟ ᱠᱚ, ᱱᱚᱣᱟ ᱫᱚ ᱟᱞᱮ ᱟᱹᱨᱤᱪᱟᱹᱞᱤ ᱨᱮ ᱢᱮᱱᱟᱜᱼᱟ᱾ ᱠᱟᱛᱷᱟ ᱫᱚ ᱠᱟᱱᱟ, ᱡᱟᱦᱟᱱᱟᱜ ᱪᱮᱫ ᱮᱭᱟ, ᱚᱱᱟᱜᱮ ᱪᱮᱫᱟ ᱜᱤᱫᱽᱨᱟᱹ᱾ ᱟᱨ ᱵᱟᱢ ᱪᱮᱫ ᱮᱭᱟ, ᱛᱚ ᱟᱡ ᱞᱮᱠᱟ ᱡᱟᱦᱟᱱᱟᱜ ᱜᱮ ᱧᱮᱞᱟ, ᱚᱱᱟᱜᱮ ᱪᱮᱫ ᱡᱚᱝᱟ᱾ ᱩᱱᱤ ᱢᱮᱱᱟ, ᱟᱞᱮ ᱫᱚ ᱱᱚᱝᱠᱟ ᱜᱮ᱾ ᱟᱨ ᱚᱱᱟ ᱤᱭᱟᱹᱛᱮ ᱟᱵᱚ ᱱᱤᱛ ᱵᱷᱤᱱᱱᱮ ᱵᱷᱤᱱᱱᱮ ᱵᱚᱫᱚᱞ ᱪᱟᱵᱟᱜ ᱠᱟᱱ ᱛᱟᱵᱚᱱᱟ᱾ ᱯᱩᱡᱟᱹ ᱛᱟᱹᱨᱤᱠᱟ ᱵᱚᱫᱚᱞᱚᱜ ᱠᱟᱱ ᱛᱟᱵᱚᱱᱟ᱾ ᱵᱟᱠᱷᱟᱱ ᱞᱟᱦᱟᱛᱮ ᱦᱟᱯᱲᱟᱢ ᱠᱚ ᱡᱚᱛᱚ ᱢᱤᱫ ᱨᱚᱠᱚᱢ ᱠᱚ ᱯᱩᱡᱟᱹᱭᱮᱫ ᱛᱟᱦᱮᱱᱟ, ᱢᱤᱫ ᱨᱚᱠᱚᱢ ᱵᱟᱠᱷᱮᱲ ᱛᱟᱦᱮᱸ ᱞᱮᱱᱟ, ᱢᱤᱫ ᱨᱚᱠᱚᱢ ᱥᱮᱨᱮᱧ, ᱢᱤᱫ ᱨᱚᱠᱚᱢ ᱨᱩ ᱟᱨ ᱢᱤᱫ ᱨᱚᱠᱚᱢ ᱮᱱᱮᱡ ᱛᱟᱦᱮᱸ ᱞᱮᱱ ᱛᱟᱵᱚᱱᱟ᱾ ᱥᱮ ᱪᱮᱫ? ᱞᱮᱠᱤᱱ ᱵᱚᱫᱚᱞ ᱤᱫᱤᱭᱮᱱᱟ᱾ ᱟᱨ ᱠᱟᱛᱷᱟ ᱫᱚ ᱱᱤᱭᱟᱹ ᱨᱮᱜᱮ ᱚᱸᱰᱮ ᱤᱭᱟᱹᱜ ᱠᱟᱱᱟ ᱠᱤ ᱚᱸᱰᱮ ᱵᱟᱵᱚᱱ ᱥᱮᱬᱟ ᱤᱫᱤᱭᱮᱫ ᱠᱚᱣᱟ, ᱵᱟᱵᱚᱱ ᱪᱮᱫ ᱤᱫᱤ ᱦᱚᱪᱚᱭᱮᱫ ᱠᱚᱣᱟ᱾ ᱟᱵᱚᱣᱟᱜ ᱡᱤᱢᱢᱮᱫᱟᱨᱤ ᱠᱟᱱᱟ ᱟᱯᱱᱟᱨ ᱜᱤᱫᱽᱨᱟᱹ ᱚᱲᱟᱜ ᱠᱚᱨᱮ ᱵᱤᱱᱛᱤ ᱠᱚ, ᱵᱟᱠᱷᱮᱲ ᱠᱚ, ᱥᱮᱨᱮᱧ ᱠᱚ, ᱨᱩ ᱠᱚ, ᱥᱚᱢᱟᱡᱽ ᱨᱮᱭᱟᱜ ᱱᱟᱜᱟᱢ ᱠᱚᱵᱚᱱ ᱪᱮᱫ ᱠᱚᱢᱟ᱾ ᱱᱤᱛ ᱠᱚᱲᱟ ᱜᱤᱫᱽᱨᱟᱹ ᱴᱷᱮᱱ ᱦᱚᱸ ᱱᱮᱦᱚᱨ, ᱟᱛᱳ ᱨᱮ ᱦᱟᱲᱟᱢ ᱦᱚᱲ ᱢᱮᱱᱟᱜ ᱠᱚᱣᱟ, ᱵᱟᱹᱵᱩ ᱛᱟᱠᱚ ᱢᱮᱱᱟᱜ ᱠᱚᱣᱟ, ᱵᱟᱵᱟ ᱛᱟᱠᱚ ᱢᱮᱱᱟᱜ ᱠᱚᱣᱟ, ᱥᱚᱢᱚᱭ ᱧᱟᱢ ᱠᱟᱛᱮ ᱡᱟᱦᱟᱸ ᱨᱮᱜᱮ ᱯᱮ ᱛᱟᱦᱮᱱ ᱠᱟᱱ, ᱚᱲᱟᱜ ᱦᱤᱡᱩᱜ ᱯᱮ, ᱩᱱᱠᱩ ᱥᱟᱶᱛᱮ ᱫᱩᱲᱩᱵ ᱯᱮ, ᱩᱱᱠᱩ ᱥᱟᱶᱛᱮ ᱟᱵᱚᱣᱟᱜ ᱱᱟᱜᱟᱢ ᱪᱮᱫ ᱛᱟᱵᱚᱱ ᱯᱮ᱾ ᱛᱚᱵᱮ ᱜᱟᱛᱮ ᱠᱚ, ᱟᱸᱡᱚᱢ ᱠᱮᱫ ᱛᱟᱵᱚᱱᱟ ᱯᱮ ᱢᱩᱠᱮᱥ RDX ᱴᱩᱰᱩ ᱫᱟᱫᱟ, ᱡᱟᱦᱟᱸᱭ ᱟᱹᱫᱤᱵᱟᱹᱥᱤ ᱠᱨᱟᱱᱛᱤ ᱥᱮᱱᱟ ᱨᱮᱱ ᱠᱮᱱᱫᱨᱤᱭᱚ ᱚᱫᱷᱭᱚᱠᱥ ᱠᱟᱱᱟᱭ, ᱩᱱᱤ ᱡᱟᱦᱟᱸ ᱠᱚ ᱠᱟᱛᱷᱟᱭ ᱨᱚᱲ ᱠᱮᱫᱟ, ᱚᱱᱟ ᱠᱚᱫᱚ ᱡᱚᱛᱚ ᱥᱟᱹᱨᱤ ᱠᱟᱛᱷᱟ ᱠᱟᱱ ᱜᱮᱭᱟ᱾ ᱟᱵᱚᱣᱟᱜ ᱥᱟᱱᱛᱷᱟᱞ ᱥᱚᱢᱟᱡᱽ, ᱟᱵᱚᱣᱟᱜ ᱫᱤᱥᱚᱢ, ᱟᱵᱚᱣᱟᱜ ᱨᱟᱡᱽ ᱨᱮᱦᱚᱸ ᱟᱵᱚᱣᱟᱜ ᱥᱟᱱᱛᱷᱟᱞ ᱥᱚᱢᱟᱡᱽ ᱨᱮᱱᱟᱜ ᱛᱟᱭᱚᱢ ᱨᱮ ᱢᱮᱱᱟᱜᱼᱟ, ᱟᱵᱚ ᱥᱟᱱᱛᱷᱟᱞᱤ ᱟᱹᱫᱤᱵᱟᱹᱥᱤ ᱭᱩᱣᱟ ᱯᱤᱲᱦᱤ ᱨᱮᱱᱟᱜ ᱛᱟᱭᱚᱢ ᱨᱮ ᱢᱮᱱᱟᱜ ᱠᱚᱣᱟ᱾ ᱛᱚ ᱚᱱᱟᱛᱮ ᱱᱚᱣᱟ ᱠᱚ ᱡᱟᱦᱟᱸ ᱠᱟᱛᱷᱟ ᱨᱚᱲ ᱦᱩᱭᱱᱟ, ᱱᱚᱣᱟ ᱠᱚ ᱡᱚᱛᱚ ᱨᱮ ᱫᱷᱮᱭᱟᱱ ᱫᱚᱦᱚᱭ ᱪᱮ ᱟᱵᱚ ᱟᱹᱫᱤᱵᱟᱹᱥᱤ ᱭᱩᱣᱟ ᱯᱤᱲᱦᱤ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜᱼᱟ ᱦᱟᱸᱜ᱾ ᱱᱤᱛ ᱦᱟᱹᱵᱤᱡ ᱛᱮ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱟᱢᱟᱱ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾